पे धरना पर बैठे हैं हम लोग और यहाँ पे पुलिस आ रहा है और धमका रहे हैं हम लोग को कि यहाँ से हटो और लाश को भी ले जाओ, ऐसा बोल रहा है। और हम लोग को जेल में भेज देगा, ऐसा बोल रहा है। और हम लोग, दो ही मांग है हम लोग का कि हम लोग को एक नौकरी मिले, मेरे भैया और मेरी मम्मी है, आदिवासी हैं और आदिवासी हम लोग का है, मतलब कि आदिवासी मूल निवासी है, झारखंड का बोला जाता है। तो हम लोग को कब तक न्याय मिलेगा, कब तक यहाँ पे धरना पर बैठे रहेंगे हम लोग? ᱟᱸᱡᱚᱢ ᱠᱮᱫᱟ ᱯᱮ ᱵᱚᱭᱦᱟ? ᱟᱢ ᱜᱮ ᱡᱟᱭᱜᱟ ᱮᱢᱟ ᱠᱚᱢᱮ, ᱟᱢᱟᱜ ᱡᱟᱭᱜᱟ ᱨᱮᱜᱮ ᱯᱷᱮᱠᱴᱨᱤ ᱞᱟᱜᱟᱣ ᱦᱚᱪᱚ ᱠᱚᱢᱮ, ᱟᱢᱟᱜ ᱡᱟᱭᱜᱟ ᱨᱮᱜᱮ ᱠᱷᱟᱫᱟᱱ ᱞᱟᱜᱟᱣ ᱦᱚᱪᱚ ᱠᱚᱢᱮ, ᱢᱮᱛᱟᱢᱟ ᱠᱚ ᱢᱤᱫᱴᱮᱱ ᱪᱟᱹᱠᱨᱤ ᱞᱮ ᱮᱢᱟᱢᱟ, ᱟᱨ ᱠᱟᱹᱴᱤᱡ ᱢᱟᱹᱴᱤᱡ ᱪᱟᱹᱠᱨᱤ ᱠᱚ ᱮᱢᱟᱢᱟ, ᱟᱨ ᱛᱟᱭᱚᱢ ᱛᱮ ᱚᱸᱰᱮ ᱠᱷᱚᱱ ᱟᱢ ᱜᱮᱠᱚ ᱞᱟᱜᱟ ᱩᱰᱩᱠ ᱢᱮᱭᱟ᱾ ᱪᱮᱫ ᱠᱚ ᱢᱮᱛᱟ ᱠᱚ ᱠᱟᱱᱟ ᱡᱮ ᱱᱚᱰᱮ ᱠᱷᱚᱱ ᱚᱪᱚᱜ ᱯᱮ, ᱱᱚᱰᱮ ᱡᱟᱦᱟᱸᱭ ᱞᱟᱥ ᱱᱚᱰᱮ ᱯᱮ ᱫᱚᱦᱚ ᱠᱟᱫᱮ ᱜᱚᱡ ᱦᱚᱲ, ᱩᱱᱤ ᱦᱚᱸ ᱤᱫᱤᱭᱮ ᱯᱮ, ᱟᱨ ᱵᱟᱠᱷᱟᱱ ᱯᱩᱞᱤᱥ ᱱᱚᱰᱮ ᱞᱮ ᱦᱚᱦᱚ ᱟᱠᱚ ᱠᱟᱱᱟ ᱟᱨ ᱞᱮ ᱫᱟᱞ ᱯᱮᱭᱟ᱾ ᱟᱠᱚ ᱜᱮ ᱡᱟᱭᱜᱟ ᱠᱚ ᱮᱢ ᱠᱮᱫᱟ, ᱟᱠᱚ ᱜᱮ ᱡᱟᱭᱜᱟ ᱮᱢ ᱠᱟᱛᱮ ᱚᱸᱰᱮ ᱯᱷᱮᱠᱴᱨᱤ ᱠᱚ ᱵᱟᱹᱭᱥᱟᱹᱣ ᱦᱚᱪᱚ ᱠᱮᱫ ᱠᱚᱣᱟ᱾ ᱟᱨ ᱚᱱᱟ ᱯᱷᱮᱠᱴᱨᱤ ᱨᱮ ᱠᱟᱹᱴᱤᱡ ᱢᱟᱹᱴᱤᱡ ᱱᱚᱠᱨᱤ ᱠᱚ ᱮᱢᱟᱫᱮᱭᱟ ᱟᱡ ᱵᱟᱵᱟ᱾ ᱟᱨ ᱩᱱᱤ ᱵᱟᱹᱲᱤᱡ ᱮᱱ ᱠᱷᱟᱱ ᱱᱤᱛ ᱫᱚ ᱚᱸᱰᱮ ᱠᱷᱚᱱ ᱞᱟᱜᱟ ᱩᱰᱩᱠ ᱨᱮᱱᱟᱜ ᱠᱚ ᱠᱟᱛᱷᱟᱭᱮᱫᱼᱟ᱾ ᱛᱚᱵᱮ ᱩᱱᱠᱩ ᱫᱚ ᱚᱠᱟ ᱛᱮᱠᱚ ᱪᱟᱞᱟᱜᱼᱟ? ᱛᱚ ᱵᱚᱭᱦᱟ ᱠᱚ, ᱱᱚᱣᱟ ᱫᱚᱧ ᱠᱟᱛᱷᱟᱭᱮᱫ ᱛᱟᱵᱚᱱᱟ MPL ᱨᱮᱱᱟᱜ, ᱢᱟᱭᱛᱷᱚᱱ ᱯᱟᱣᱟᱨ ᱞᱤᱢᱤᱴᱮᱰ, ᱢᱤᱫᱴᱮᱱ ᱯᱟᱣᱟᱨ ᱦᱟᱣᱩᱥ ᱠᱚ ᱵᱮᱱᱟᱣ ᱟᱠᱟᱫ ᱛᱟᱵᱚᱱᱟ, ᱡᱟᱦᱟᱸ ᱫᱚ ᱚᱸᱰᱮ ᱠᱚᱭᱞᱟ ᱡᱩᱞ ᱠᱟᱛᱮ ᱚᱸᱰᱮ ᱠᱷᱚᱱ ᱵᱤᱡᱽᱞᱤ ᱠᱚ ᱵᱮᱱᱟᱣᱮᱫᱼᱟ᱾ ᱱᱚᱣᱟ ᱫᱚ ᱠᱟᱱᱟ ᱫᱷᱟᱱᱵᱟᱫᱽ ᱡᱮᱞᱟ ᱨᱮᱱᱟᱜ ᱢᱟᱭᱛᱷᱟᱱ ᱨᱮᱱᱟᱜ ᱜᱷᱚᱴᱱᱟ ᱠᱟᱱᱟ ᱱᱚᱣᱟ ᱫᱚ᱾ ᱚᱸᱰᱮ ᱜᱮ ᱡᱟᱦᱟᱸ MPL ᱠᱟᱱᱟ, ᱡᱟᱦᱟᱸ ᱯᱷᱮᱠᱴᱨᱤ ᱠᱟᱱᱟ, ᱚᱸᱰᱮ ᱜᱮ ᱠᱟᱹᱢᱤᱭᱮᱫ ᱛᱟᱦᱮᱱᱟ ᱵᱤᱡᱚᱭ ᱠᱤᱥᱠᱩ ᱧᱩᱛᱩᱢᱟᱱᱤᱡ ᱢᱤᱫᱴᱮᱱ ᱵᱟᱵᱟ ᱦᱚᱲ᱾ ᱛᱚᱵᱮ ᱩᱱᱤ ᱫᱚ ᱜᱚᱡ ᱮᱱᱟᱭ᱾ ᱜᱚᱡ ᱮᱱ ᱠᱷᱟᱱ ᱫᱚ ᱩᱱᱤ ᱚᱲᱟᱜ ᱨᱮᱱ ᱦᱚᱲ ᱫᱚ, ᱩᱱᱠᱩ ᱫᱚ ᱱᱚᱠᱨᱤ ᱠᱚ ᱠᱷᱚᱡᱚᱜ ᱠᱟᱱᱟ ᱡᱮ ᱡᱟᱦᱟᱸ ᱱᱚᱠᱨᱤ ᱛᱟᱦᱮᱸ ᱠᱟᱱᱟ ᱚᱱᱟ ᱜᱮ ᱟᱡ ᱨᱮᱱ ᱠᱚᱲᱟ ᱮᱢᱟᱭ ᱢᱮ ᱟᱨ ᱠᱷᱟᱡ ᱟᱡ ᱵᱟᱹᱦᱩ ᱮᱢᱟᱭ ᱢᱮ᱾ ᱢᱮᱱᱠᱷᱟᱱ MPL ᱯᱨᱚᱵᱚᱱᱫᱷᱚᱱ, ᱡᱟᱦᱟᱸᱭ ᱩᱱᱠᱩ ᱯᱷᱮᱠᱴᱨᱤ ᱨᱮᱱ ᱢᱟᱹᱞᱤᱠ ᱠᱚ ᱠᱟᱱᱟ ᱠᱚ, ᱥᱮ ᱡᱟᱦᱟᱸᱭ ᱚᱱᱟ ᱠᱚ ᱢᱮᱱᱮᱡᱽᱢᱮᱱᱴ ᱮᱜᱼᱟ, ᱩᱱᱠᱩ ᱠᱚ ᱢᱮᱱᱮᱜᱼᱟ, "ᱟᱞᱮ ᱫᱚ ᱪᱟᱹᱠᱨᱤ ᱵᱟᱞᱮ ᱮᱢ ᱫᱟᱲᱮᱭᱟᱭᱟ, ᱟᱨ ᱞᱮ ᱮᱢᱟᱭ ᱨᱮᱦᱚᱸ ᱦᱚᱯᱚᱱ ᱦᱚᱯᱚᱱ ᱪᱟᱹᱠᱨᱤ ᱞᱮ ᱮᱢᱟᱭᱟ, ᱠᱟᱹᱴᱤᱡ ᱢᱟᱹᱴᱤᱡ ᱪᱟᱹᱠᱨᱤ ᱞᱮ ᱮᱢᱟᱭᱟ᱾" ᱛᱚᱵᱮ ᱤᱧᱟᱹᱜ ᱢᱮᱱ ᱫᱚ ᱡᱮ ᱡᱚᱠᱷᱚᱱ ᱩᱱᱠᱩᱣᱟᱜ ᱡᱟᱭᱜᱟ ᱪᱟᱞᱟᱣ ᱟᱠᱟᱱ ᱛᱟᱠᱚᱣᱟ, ᱡᱟᱭᱜᱟ ᱪᱟᱞᱟᱣ ᱨᱮ ᱮᱱᱦᱚᱸ ᱩᱱᱟᱹᱜ ᱥᱮᱬᱟ ᱱᱚᱠᱨᱤ ᱫᱚ ᱵᱟᱯᱮ ᱮᱢ ᱠᱟᱫᱮ ᱛᱟᱦᱮᱸᱜᱼᱟ, ᱟᱨ ᱱᱤᱛ ᱡᱩᱫᱤ ᱟᱨᱦᱚᱸ ᱚᱱᱟ ᱠᱷᱚᱱ ᱦᱚᱸ ᱟᱨᱦᱚᱸ ᱠᱟᱹᱴᱤᱡ ᱱᱚᱠᱨᱤ ᱯᱮ ᱮᱢᱟ ᱠᱚᱣᱟ, ᱛᱚ ᱩᱱᱠᱩ ᱫᱚ ᱪᱤᱠᱟᱹ ᱠᱟᱛᱮ ᱠᱚ ᱵᱟᱧᱪᱟᱜᱼᱟ? ᱛᱚ ᱵᱚᱭᱦᱟ ᱠᱚ, ᱱᱚᱜᱼᱚ ᱱᱚᱝᱠᱟ ᱜᱮ ᱟᱵᱚᱣᱟᱜ ᱥᱚᱢᱟᱡᱽ ᱥᱟᱞᱟᱜ ᱦᱩᱭᱩᱜ ᱠᱟᱱᱟ ᱟᱹᱰᱤᱜᱟᱱ ᱡᱟᱭᱜᱟ ᱨᱮ᱾ ᱟᱵᱚ ᱯᱷᱮᱠᱴᱨᱤ ᱧᱩᱛᱩᱢ ᱛᱮ, ᱠᱷᱟᱫᱟᱱ ᱧᱩᱛᱩᱢ ᱛᱮ, ᱟᱨᱦᱚᱸ ᱮᱴᱟᱜᱟᱜ ᱯᱨᱚᱡᱮᱠᱴ ᱧᱩᱛᱩᱢ ᱛᱮ ᱠᱚ ᱚᱸᱰᱮ ᱠᱷᱚᱡ ᱠᱚ ᱚᱪᱚᱜᱮᱫ ᱵᱚᱱᱟ, ᱟᱨ ᱛᱟᱭᱚᱢ ᱛᱮ ᱟᱵᱚ ᱪᱮᱛᱟᱱ ᱨᱮ ᱫᱟᱭᱟ ᱫᱩᱞᱟᱹᱲ ᱫᱚ ᱪᱟᱵᱟᱜ ᱠᱟᱱ ᱛᱟᱠᱚᱣᱟ᱾ ᱛᱚ ᱚᱱᱟ ᱤᱭᱟᱹᱛᱮ ᱤᱧ ᱥᱟᱱᱟᱢ ᱠᱚᱧ ᱮᱞᱟᱨᱴ ᱵᱚᱱᱟ, ᱥᱟᱱᱟᱢ ᱠᱚᱧ ᱢᱮᱛᱟ ᱵᱚᱱᱟ ᱡᱮ ᱟᱣᱥᱟᱱ ᱛᱮᱫᱚ ᱡᱟᱭᱜᱟ ᱵᱟᱵᱚᱱ ᱮᱢᱚᱜ ᱢᱟ᱾ ᱪᱮᱫᱟᱜ ᱥᱮ ᱱᱩᱠᱩ ᱟᱹᱰᱤ ᱮᱲᱮ ᱜᱮᱭᱟ ᱠᱚ᱾ ᱮᱦᱚᱵ ᱨᱮ ᱦᱟᱱᱟ ᱱᱚᱣᱟ ᱠᱟᱛᱷᱟ ᱛᱮ ᱵᱷᱩᱞᱟᱹᱣ ᱢᱮᱭᱟ, ᱟᱨ ᱵᱷᱩᱞᱟᱹᱣ ᱠᱟᱛᱮ ᱚᱱᱟ ᱡᱟᱭᱜᱟᱭ ᱦᱟᱛᱟᱣ ᱛᱟᱢᱟ, ᱟᱨ ᱛᱟᱭᱚᱢ ᱛᱮᱫᱚ ᱚᱸᱰᱮ ᱫᱷᱚᱢᱚᱠᱮ ᱩᱫᱩᱜ ᱟᱢᱟ᱾ ᱚᱱᱟ ᱫᱚᱭ ᱢᱮᱱᱟ, "ᱤᱧᱟᱹᱜ ᱠᱟᱱᱟ, ᱟᱢ ᱫᱚᱢ ᱡᱟᱦᱟᱸ ᱞᱮᱠᱟᱜ ᱜᱮ᱾" ᱟᱹᱰᱤᱜᱟᱱ ᱡᱟᱭᱜᱟ ᱨᱮ ᱱᱚᱝᱠᱟ ᱟᱵᱚ ᱟᱹᱫᱤᱵᱟᱹᱥᱤ ᱪᱮᱛᱟᱱ ᱨᱮ ᱱᱚᱝᱠᱟ ᱜᱮ ᱱᱟᱦᱟᱪᱟᱨ ᱦᱩᱭᱩᱜ ᱠᱟᱱᱟ᱾ ᱦᱚᱞᱟ ᱢᱟᱦᱫᱮᱨ ᱪᱟᱭ ᱵᱟᱜᱟᱱ ᱨᱮᱱᱟᱜ ᱠᱟᱛᱷᱟ ᱵᱚᱱ ᱟᱸᱡᱚᱢ ᱞᱮᱜᱼᱟ, ᱩᱛᱛᱚᱨ ᱫᱤᱱᱟᱡᱽᱯᱩᱨ ᱨᱮᱱ᱾ ᱚᱸᱰᱮ ᱦᱚᱸ ᱟᱠᱚᱣᱟᱜ ᱡᱟᱭᱜᱟ ᱜᱮᱠᱚ ᱮᱢ ᱞᱮᱜᱼᱟ ᱪᱟᱭ ᱵᱟᱜᱟᱱ ᱞᱟᱹᱜᱤᱫ᱾ ᱱᱤᱛᱚᱜ ᱚᱱᱟ ᱟᱠᱚᱣᱟᱜ ᱡᱟᱭᱜᱟ ᱨᱮ ᱛᱟᱦᱮᱱ ᱞᱟᱹᱜᱤᱫ ᱜᱮ ᱩᱱᱠᱩ ᱛᱟᱯᱟᱢᱚᱜ ᱦᱩᱭᱩᱜ ᱠᱟᱱ ᱛᱟᱠᱚᱣᱟ᱾ ᱱᱚᱝᱠᱟ ᱵᱩᱡᱷᱟᱹᱜ ᱠᱟᱱᱟ ᱡᱮ ᱚᱱᱟ ᱫᱚ ᱟᱠᱚᱣᱟᱜ ᱡᱟᱭᱜᱟ ᱫᱚ ᱵᱟᱝ ᱛᱟᱦᱮᱸ ᱠᱟᱱᱟ᱾ ᱱᱤᱛᱚᱜ ᱱᱚᱰᱮ ᱦᱚᱸ ᱟᱠᱚᱣᱟᱜ ᱡᱟᱭᱜᱟ ᱮᱢ ᱠᱟᱛᱮ ᱜᱮ MPL ᱚᱸᱰᱮ ᱵᱮᱱᱟᱣ ᱮᱱᱟ᱾ ᱟᱨ ᱜᱮ ᱱᱚᱝᱠᱟ ᱵᱩᱡᱩᱜ ᱠᱟᱱᱟ ᱡᱮ ᱟᱠᱚᱣᱟᱜ ᱡᱟᱭᱜᱟ ᱫᱚ ᱵᱟᱠᱚ ᱮᱢ ᱠᱟᱫᱟ, ᱩᱱᱠᱩᱣᱟᱜ ᱡᱟᱭᱜᱟ, ᱢᱟᱱᱮ ᱩᱱᱠᱩᱣᱟᱜ ᱡᱟᱭᱜᱟ ᱨᱮᱜᱮ ᱯᱷᱮᱠᱴᱨᱤ ᱵᱟᱹᱭᱥᱟᱹᱣ ᱠᱟᱱᱟ, ᱩᱱᱠᱩ ᱠᱳᱢᱯᱟᱱᱤ ᱣᱟᱞᱟᱣᱟᱜ ᱡᱟᱭᱜᱟ ᱨᱮᱜᱮ, ᱟᱨ ᱱᱩᱠᱩᱣᱟᱜ ᱫᱚ ᱡᱟᱦᱟᱱ ᱚᱸᱰᱮ ᱦᱚᱠ ᱜᱮ ᱵᱟᱹᱱᱩᱜᱼᱟ᱾ ᱚᱱᱮ ᱚᱱᱠᱟ ᱠᱚ ᱩᱱᱠᱩ ᱠᱚ ᱢᱮᱛᱟ ᱠᱚ ᱠᱟᱱᱟ᱾ ᱚᱱᱟ ᱤᱭᱟᱹᱛᱮ ᱟᱵᱚ ᱥᱚᱱᱛᱚᱨᱚᱜ ᱦᱩᱭᱩᱜ ᱛᱟᱵᱚᱱᱟ, ᱮᱠᱡᱩᱴᱚᱜ ᱦᱩᱭᱩᱜ ᱛᱟᱵᱚᱱᱟ, ᱢᱤᱫᱚᱜ ᱦᱩᱭᱩᱜ ᱛᱟᱵᱚᱱᱟ, ᱟᱨ ᱢᱤᱫ ᱠᱟᱛᱮ ᱟᱵᱚ ᱟᱱᱫᱳᱞᱚᱱ ᱦᱩᱭᱩᱜ ᱛᱟᱵᱚᱱᱟ᱾ ᱱᱤᱛᱚᱜ ᱚᱸᱰᱮ 72 ᱜᱷᱚᱱᱴᱟ ᱠᱷᱚᱱ, 3 ᱫᱤᱱ ᱠᱷᱚᱱ ᱚᱸᱰᱮ ᱩᱱᱤᱭᱟᱜ ᱞᱟᱥ ᱥᱮ ᱩᱱᱤᱭᱟᱜ ᱜᱚᱡ ᱦᱚᱲᱢᱚ ᱚᱸᱰᱮ ᱠᱚ ᱫᱚᱦᱚ ᱟᱠᱟᱫᱟ᱾ ᱢᱮᱱᱠᱷᱟᱱ MPL ᱯᱨᱚᱵᱚᱱᱫᱷᱚᱱ ᱯᱷᱮᱠᱴᱨᱤ ᱣᱟᱞᱟᱣᱟᱜ ᱞᱩᱛᱩᱨ ᱨᱮ ᱪᱮᱫ ᱜᱮ ᱵᱟᱝ ᱪᱤᱠᱟᱹᱜ ᱠᱟᱱᱟ, ᱪᱮᱫ ᱜᱮ ᱩᱱᱠᱩ ᱫᱚ ᱵᱟᱹᱦᱨᱟᱹ ᱦᱚᱲ ᱞᱮᱠᱟ ᱠᱚ ᱛᱷᱤᱨ ᱟᱠᱟᱱᱟ᱾ ᱱᱤᱛᱚᱜ ᱫᱷᱟᱹᱵᱤᱡ ᱱᱚᱠᱨᱤ ᱮᱢ ᱨᱮᱱᱟᱜ ᱯᱩᱨᱟᱹᱯᱩᱨᱤ ᱵᱟᱠᱚ ᱣᱟᱫᱟᱣ ᱟᱠᱟᱫᱼᱟ᱾ ᱟᱨ ᱟᱵᱚᱨᱮᱱ ᱱᱮᱛᱟᱧ ᱢᱮᱛᱟ ᱠᱚᱣᱟ, ᱡᱟᱦᱟᱸᱭ ᱫᱚ ᱵᱷᱳᱴ ᱥᱚᱢᱚᱭ ᱠᱚ ᱦᱤᱡᱩᱜᱼᱟ ᱫᱩᱣᱟᱹᱨ ᱫᱩᱣᱟᱹᱨ, ᱥᱩᱠ ᱥᱚᱢᱚᱭ ᱠᱚ ᱦᱤᱡᱩᱜᱼᱟ ᱯᱚᱨᱚᱵᱽ ᱠᱚᱨᱮ ᱫᱩᱣᱟᱹᱨ ᱫᱩᱣᱟᱹᱨ, ᱟᱨ ᱟᱹᱰᱤ ᱨᱚᱠᱚᱢ ᱠᱚ ᱠᱟᱛᱷᱟᱭᱟ᱾ ᱢᱮᱱᱠᱷᱟᱱ ᱱᱤᱛᱚᱜ ᱫᱚᱯᱮ ᱪᱮᱠᱟᱣ ᱠᱟᱱᱟ ᱡᱮ ᱚᱸᱰᱮ ᱵᱟᱯᱮ ᱪᱟᱞᱟᱜ ᱠᱟᱱᱟ? ᱪᱮᱫ ᱟᱯᱮ ᱫᱚ ᱠᱷᱟᱹᱞᱤ ᱥᱩᱠ ᱥᱚᱢᱚᱭ ᱨᱮᱱ ᱠᱟᱱ ᱜᱮᱭᱟᱯᱮ, ᱫᱩᱠ ᱥᱚᱢᱚᱭ ᱨᱮᱱ ᱫᱚ ᱵᱟᱝ? ᱟᱨ ᱩᱱᱤ ᱟᱹᱰᱤᱧ ᱥᱟᱨᱦᱟᱣᱮᱭᱟ ᱡᱟᱦᱟᱸᱭ ᱫᱚ ᱚᱸᱰᱮ ᱦᱮᱡ ᱮᱱᱟ, ᱡᱟᱦᱟᱸᱭ ᱫᱚ ᱡᱚᱭᱨᱟᱢ ᱢᱟᱦᱟᱛᱚ, ᱡᱷᱟᱲᱠᱷᱚᱸᱰᱤ ᱵᱷᱟᱥᱟ ᱠᱷᱟᱛᱤᱭᱟᱱ ᱥᱚᱝᱜᱷᱚᱨᱥ ᱥᱚᱢᱤᱛᱤ ᱨᱮᱱ ᱡᱟᱦᱟᱸᱭ ᱚᱫᱷᱭᱚᱠᱥ ᱠᱟᱱᱟᱭ, ᱩᱱᱤ ᱚᱸᱰᱮ ᱦᱮᱡ ᱮᱱᱟ ᱟᱨ ᱩᱱᱠᱩ ᱞᱟᱹᱜᱤᱫ ᱮ ᱠᱟᱛᱷᱟ ᱠᱮᱜᱼᱟᱭ᱾ ᱢᱮᱱᱠᱷᱟᱱ ᱟᱵᱚᱨᱮᱱ ᱟᱹᱫᱤᱵᱟᱹᱥᱤ ᱞᱤᱰᱟᱨ ᱟᱨᱦᱚᱸᱧ ᱢᱮᱛᱟ ᱠᱚᱣᱟ, ᱥᱮ ᱟᱨᱦᱚᱸ ᱜᱮᱨ ᱟᱹᱫᱤᱵᱟᱹᱥᱤ ᱞᱤᱰᱟᱨ ᱦᱚᱸ, ᱡᱮᱢᱚᱱ ᱚᱸᱰᱮ ᱨᱤᱱᱤᱡ ᱱᱤᱛᱚᱜ ᱫᱚ ᱚᱯᱚᱨᱱᱟ ᱥᱮᱱ ᱜᱩᱯᱛᱟ ᱠᱟᱱᱟᱭ ᱚᱸᱰᱮᱱᱤᱡ ᱵᱤᱫᱷᱟᱭᱚᱠ, ᱟᱨ ᱵᱤᱯᱚᱠᱷ ᱠᱷᱚᱱ ᱦᱚᱸ ᱛᱤᱸᱜᱩᱱ ᱛᱟᱦᱮᱱᱟ, ᱩᱱᱤ ᱴᱟᱠᱠᱟᱨᱮ ᱮᱢᱟᱭ ᱛᱟᱦᱮᱱᱟ ᱚᱨᱩᱯ ᱪᱮᱴᱟᱨᱡᱤ᱾ ᱩᱱᱠᱤᱱᱟᱜ ᱜᱮ ᱚᱸᱰᱮ ᱫᱚ ᱦᱩᱭᱩᱜ ᱛᱟᱦᱮᱱᱟ ᱴᱟᱠᱠᱟᱨ, ᱥᱮ ᱩᱱᱠᱤᱱ ᱜᱮᱠᱤᱱ ᱯᱟᱹᱰᱩᱜ ᱛᱟᱦᱮᱱᱟ, ᱢᱤᱫ ᱦᱚᱲᱮ ᱯᱟᱹᱰᱩᱜ ᱠᱷᱟᱱ ᱢᱤᱫ ᱦᱚᱲᱮ ᱡᱤᱛᱟᱹᱜᱼᱟ᱾ ᱢᱮᱱᱠᱷᱟᱱ ᱟᱵᱮᱱ ᱦᱚᱸ ᱚᱠᱟ ᱨᱮᱵᱮᱱ ᱪᱟᱞᱟᱣ ᱠᱟᱱᱟ ᱱᱤᱛᱚᱜ? ᱟᱨ ᱩᱱᱠᱤᱱᱟᱜ ᱯᱟᱨᱴᱤ ᱨᱮ ᱡᱟᱦᱟᱸᱭ ᱯᱮ ᱠᱟᱹᱢᱤ ᱠᱟᱱᱟ, ᱡᱟᱦᱟᱸᱭ ᱯᱮ ᱫᱟᱹᱲ ᱵᱟᱲᱟᱭᱮᱫᱟ ᱟᱹᱫᱤᱵᱟᱹᱥᱤ, ᱚᱠᱟᱭᱮᱱ ᱛᱟᱵᱮ ᱠᱤᱱ ᱱᱮᱛᱟ? ᱥᱩᱠ ᱥᱚᱢᱚᱭ ᱠᱤᱱ ᱦᱤᱡᱩᱜᱼᱟ, ᱵᱷᱳᱴ ᱠᱚᱭ ᱞᱟᱹᱜᱤᱫ ᱠᱤᱱ ᱦᱤᱡᱩᱜᱼᱟ, ᱟᱯᱮ ᱦᱚᱸᱯᱮ ᱜᱚᱲᱚ ᱟᱹᱠᱤᱱᱟ᱾ ᱢᱮᱱᱠᱷᱟᱱ ᱱᱤᱛ ᱫᱚ ᱩᱠᱩᱨ ᱯᱮ ᱢᱮᱱ ᱫᱟᱲᱮ ᱠᱟᱱᱟ, ᱚᱸᱰᱮ ᱪᱟᱞᱟᱜ ᱯᱮ, ᱚᱸᱰᱮ ᱪᱟᱞᱟᱜ ᱵᱮᱱ, ᱢᱮᱛᱟ ᱠᱤᱱ ᱯᱮ ᱩᱥᱟᱹᱨᱟ, ᱟᱨ ᱠᱷᱟᱡ ᱩᱱᱠᱤᱱ ᱛᱟᱭᱚᱢ ᱨᱮ ᱫᱟᱹᱲ ᱫᱚ ᱵᱟᱹᱜᱤ ᱯᱮ᱾ ᱟᱨ ᱡᱟᱦᱟᱸ ᱛᱤᱱᱟᱹᱜ ᱜᱮ ᱟᱹᱫᱤᱵᱟᱹᱥᱤ ᱱᱮᱛᱟ ᱢᱮᱱᱟᱜ ᱯᱮᱭᱟ, ᱟᱯᱮ ᱡᱟᱭᱨᱟᱢ ᱢᱟᱦᱟᱛᱚ ᱯᱮ ᱨᱟᱹᱜᱤᱭᱮᱭᱟ᱾ ᱢᱮᱱᱠᱷᱟᱱ ᱡᱟᱭᱨᱟᱢ ᱢᱟᱦᱟᱛᱚ ᱢᱟ ᱟᱯᱮ ᱠᱷᱚᱱ ᱢᱟᱨᱟᱝ ᱦᱤᱨᱳᱭ ᱵᱮᱱᱟᱣᱮᱱ᱾ ᱱᱚᱰᱮ ᱫᱚ ᱟᱯᱮ ᱦᱤᱨᱳ ᱵᱮᱱᱟᱜ ᱞᱟᱹᱠᱛᱤ ᱛᱟᱦᱮᱸ ᱠᱟᱱᱟ, ᱢᱮᱱᱠᱷᱟᱱ ᱦᱤᱨᱳ ᱩᱠᱩᱨ ᱯᱮ ᱵᱮᱱᱟᱣ ᱞᱮᱱᱟ? ᱦᱤᱨᱳ ᱫᱚ ᱩᱱᱠᱩ ᱠᱚ ᱢᱮᱛᱟ ᱠᱚᱣᱟ ᱡᱟᱦᱟᱸᱭ ᱫᱩᱠ ᱥᱚᱢᱚᱭ ᱨᱮ ᱦᱚᱲ ᱠᱚ ᱜᱚᱲᱚ ᱟᱠᱚᱣᱟ᱾ ᱱᱟᱭᱚᱠ, ᱯᱷᱤᱞᱢ ᱨᱮᱱ ᱦᱤᱨᱳ ᱫᱚ ᱵᱟᱝ᱾ ᱛᱚ ᱱᱟᱭᱚᱠ ᱩᱠᱩᱨ ᱟᱯᱮ ᱯᱮ ᱵᱮᱱᱟᱣ ᱫᱟᱲᱮᱭᱟᱫᱟ? ᱟᱯᱮ ᱡᱩᱫᱤ ᱚᱸᱰᱮ ᱯᱮ ᱪᱟᱞᱟᱣ ᱠᱚᱜᱼᱟ, ᱛᱚ ᱡᱟᱭᱨᱟᱢ ᱢᱟᱦᱟᱛᱚ ᱫᱚ ᱚᱸᱰᱮ ᱫᱚ ᱵᱟᱭ ᱦᱮᱡ ᱠᱚᱜᱼᱟ᱾ ᱟᱨ ᱦᱮᱸ, ᱯᱟᱞᱮ ᱟᱯᱮ ᱱᱚᱣᱟ ᱯᱮ ᱦᱩᱫᱤᱥᱮᱜᱼᱟ, ᱡᱟᱭᱨᱟᱢ ᱢᱟᱦᱟᱛᱚ ᱚᱸᱰᱮ ᱠᱚ ᱦᱚᱦᱚ ᱟᱫᱮᱭᱟ, ᱟᱞᱮ ᱫᱚ ᱵᱟᱞᱮ ᱪᱟᱞᱟᱜᱼᱟ, ᱩᱱᱤ ᱪᱮᱫ ᱮ ᱪᱤᱠᱟᱹᱭᱟ ᱚᱱᱟ ᱟᱡ ᱮ ᱵᱟᱲᱟᱭᱟ᱾ ᱢᱮᱱᱠᱷᱟᱱ ᱱᱚᱝᱠᱟᱱ ᱥᱚᱢᱚᱭ ᱨᱮᱫᱚ ᱚᱱᱠᱟ ᱦᱟᱨᱟᱦᱟᱨᱤ ᱥᱮ ᱴᱟᱠᱠᱟᱨᱚᱜ ᱨᱮᱱᱟᱜ ᱠᱟᱛᱷᱟ ᱫᱚ ᱵᱟᱝ ᱠᱟᱱᱟ, ᱵᱤᱵᱟᱫᱚᱜ ᱨᱮᱱᱟᱜ ᱠᱟᱛᱷᱟ ᱫᱚ ᱵᱟᱝ ᱠᱟᱱᱟ, ᱦᱟᱱᱟ ᱱᱚᱣᱟ ᱡᱷᱚᱜᱽᱲᱟᱜ ᱨᱮᱱᱟᱜ ᱥᱚᱢᱚᱭ ᱫᱚ ᱵᱟᱝ ᱠᱟᱱᱟ ᱱᱤᱛᱚᱜ ᱫᱚ᱾ ᱱᱤᱛᱚᱜ ᱫᱚ ᱢᱤᱫᱚᱜ ᱨᱮᱱᱟᱜ ᱥᱚᱢᱚᱭ ᱠᱟᱱᱟ᱾ ᱩᱱᱤᱭ ᱪᱟᱞᱟᱣᱮᱱ ᱠᱷᱟᱱ ᱫᱚ ᱪᱤᱠᱟᱹᱭᱮᱱᱟ? ᱟᱢ ᱦᱚᱸ ᱪᱟᱞᱟᱜ ᱢᱮ, ᱟᱢ ᱦᱚᱸ ᱩᱱᱠᱩ ᱜᱚᱲᱚ ᱟᱠᱚ ᱢᱮ, ᱥᱟᱱᱟᱢ ᱦᱚᱲ ᱪᱟᱞᱟᱜ ᱯᱮ᱾ ᱟᱯᱮ ᱨᱮᱱ ᱟᱨᱩᱯ ᱪᱟᱴᱟᱨᱡᱤ, ᱚᱯᱚᱨᱱᱟ ᱥᱮᱱ ᱜᱩᱯᱛᱟ, ᱩᱱᱠᱤᱱ ᱦᱚᱸ ᱢᱮᱛᱟ ᱠᱤᱱ ᱯᱮ᱾ ᱡᱩᱫᱤ ᱟᱯᱮ ᱞᱟᱦᱟ ᱠᱷᱚᱱᱟᱜ ᱚᱸᱰᱮ ᱡᱩᱫᱤ ᱩᱱᱠᱩ ᱡᱩᱢ ᱠᱟᱛᱮ ᱯᱮ ᱜᱚᱲᱚ ᱟᱠᱚ ᱠᱮᱭᱟ, ᱛᱚ ᱯᱟᱞᱮ ᱡᱟᱭᱨᱟᱢ ᱢᱟᱦᱟᱛᱚ ᱫᱚ ᱦᱟᱸᱰᱮ ᱠᱷᱚᱡ ᱫᱚ ᱵᱟᱝ ᱦᱮᱡ ᱦᱩᱭ ᱠᱚᱜ ᱛᱟᱭᱟ᱾ ᱛᱚ ᱚᱱᱟ ᱤᱭᱟᱹᱛᱮ ᱟᱯᱮᱧ ᱢᱮᱛᱟ ᱯᱮ ᱠᱟᱱᱟ, ᱮᱠᱫᱚᱢ ᱪᱟᱞᱟᱜ ᱯᱮ ᱚᱸᱰᱮ᱾ ᱵᱟᱯᱮ ᱪᱟᱞᱟᱜᱼᱟ ᱛᱚ ᱫᱚᱥᱟᱨ ᱦᱤᱞᱳᱜ ᱠᱷᱚᱡ ᱯᱷᱩᱴᱵᱚᱞ ᱴᱟᱺᱰᱤ ᱠᱚᱨᱮ ᱟᱨ ᱚᱱᱠᱟ ᱯᱚᱨᱚᱵᱽ ᱯᱚᱨᱵᱟᱥ ᱠᱚᱨᱮ ᱦᱚᱲ ᱴᱷᱮᱱ ᱟᱞᱚᱯᱮ ᱦᱤᱡᱩᱜᱼᱟ, ᱫᱮᱠᱷᱟᱜ ᱞᱟᱹᱜᱤᱫ ᱦᱚᱸ ᱟᱞᱚᱯᱮ ᱦᱤᱡᱩᱜᱼᱟ᱾ ᱪᱮᱫᱟᱜ ᱥᱮ ᱧᱮᱞᱚᱜ ᱠᱟᱱᱟ ᱱᱤᱛᱚᱜ ᱯᱷᱩᱴᱵᱚᱞ ᱴᱟᱺᱰᱤ ᱨᱮᱫᱚ ᱟᱯᱮ ᱯᱮ ᱛᱟᱦᱮᱱ ᱠᱟᱱᱟ, ᱡᱟᱦᱟᱸ ᱴᱷᱮᱡ ᱦᱚᱲ ᱵᱚᱠᱟ ᱠᱚ ᱵᱮᱱᱟᱜ ᱠᱟᱱᱟ᱾ ᱡᱟᱦᱟᱸ ᱛᱤᱱᱟᱹᱜ ᱜᱮ ᱱᱮᱛᱟᱨ ᱟᱹᱫᱤᱵᱟᱹᱥᱤ ᱯᱷᱩᱴᱵᱚᱞ ᱢᱮᱪ ᱠᱚ ᱫᱚᱦᱚᱭᱮᱫᱟ, ᱚᱸᱰᱮ ᱠᱷᱚᱱ ᱠᱷᱤᱞᱟᱲᱤ ᱵᱮᱱᱟᱣ ᱠᱟᱛᱮ ᱫᱚ ᱪᱮᱛᱟᱱ ᱥᱮᱫ ᱫᱚ ᱵᱟᱠᱚ ᱪᱟᱞᱟᱜ ᱠᱟᱱᱟ᱾ ᱡᱟᱦᱟᱸ ᱨᱮ ᱡᱟᱛᱨᱟ ᱦᱩᱭᱩᱜ ᱠᱟᱱᱟ, ᱩᱱᱠᱩ ᱦᱚᱸ ᱵᱮᱥ ᱮᱠᱴᱚᱨ ᱵᱮᱱᱟᱣ ᱠᱟᱛᱮ ᱫᱚ ᱪᱮᱛᱟᱱ ᱥᱮᱫ ᱫᱚ ᱵᱟᱠᱚ ᱪᱟᱞᱟᱜ ᱠᱟᱱᱟ᱾ ᱠᱷᱟᱹᱞᱤ ᱚᱸᱰᱮ ᱫᱚ ᱦᱟᱺᱰᱤ ᱧᱩ, ᱯᱟᱹᱨᱣᱟᱹ ᱧᱩ ᱠᱚ ᱪᱮᱫ ᱮᱫᱟ᱾ ᱟᱨ ᱚᱸᱰᱮ ᱟᱯᱮ ᱯᱮ ᱪᱟᱞᱟᱜ ᱠᱟᱱᱟ ᱟᱨ ᱞᱟᱹᱴᱩ ᱞᱟᱹᱴᱩ ᱯᱮ ᱠᱟᱛᱷᱟᱭᱮᱜᱼᱟ ᱡᱮ ᱱᱚᱣᱟ ᱞᱮ ᱠᱟᱹᱢᱤᱭᱟ, ᱦᱟᱱᱟ ᱞᱮ ᱠᱟᱹᱢᱤᱭᱟ, ᱟᱞᱮ ᱫᱚ ᱱᱮᱛᱟ ᱠᱟᱱᱟᱞᱮ᱾ ᱢᱮᱱᱠᱷᱟᱱ ᱟᱥᱞᱤ ᱱᱮᱛᱟ ᱫᱚ ᱩᱱᱠᱩ ᱠᱟᱱᱟ ᱠᱚ ᱡᱟᱦᱟᱸᱭ ᱫᱩᱠ ᱥᱚᱢᱚᱭ ᱨᱮᱠᱚ ᱪᱟᱞᱟᱜᱼᱟ᱾ ᱟᱨ ᱟᱯᱮ ᱫᱩᱠ ᱥᱚᱢᱚᱭ ᱨᱮ ᱚᱸᱰᱮ ᱱᱤᱛ ᱦᱟᱹᱵᱤᱡ ᱵᱟᱯᱮ ᱪᱟᱞᱟᱣ ᱠᱟᱱᱟ᱾ ᱛᱚ ᱚᱱᱟ ᱤᱭᱟᱹᱛᱮ ᱤᱧ ᱢᱮᱛᱟ ᱯᱮᱭᱟ, ᱡᱟᱦᱟᱸ ᱛᱤᱱᱟᱹᱜ ᱜᱮ ᱫᱷᱟᱱᱵᱟᱫᱽ ᱡᱮᱞᱟ ᱨᱮᱱ ᱢᱮᱱᱟᱜ ᱯᱮᱭᱟ ᱥᱮ ᱚᱱᱟ ᱥᱩᱨ ᱨᱮᱱ ᱡᱟᱦᱟᱸ ᱛᱤᱱᱟᱹᱜ ᱜᱮ ᱱᱮᱛᱟ ᱢᱮᱱᱟᱜ ᱯᱮᱭᱟ, ᱟᱹᱫᱤᱵᱟᱹᱥᱤ ᱱᱮᱛᱟ, ᱠᱷᱟᱹᱞᱤ ᱨᱟᱹᱜᱤ ᱠᱟᱛᱮ ᱫᱚ ᱵᱟᱝ ᱦᱩᱭᱩᱜᱼᱟ ᱡᱮ ᱡᱟᱭᱨᱟᱢ ᱢᱟᱦᱟᱛᱚ ᱫᱚ ᱵᱟᱵᱚᱱ ᱦᱮᱡ ᱦᱚᱪᱚᱣᱟᱭᱟ, ᱩᱱᱤ ᱱᱚᱰᱮ ᱥᱮᱬᱟ ᱦᱚᱲᱮ ᱵᱮᱱᱟᱜ ᱠᱟᱱᱟ, ᱩᱱᱤ ᱫᱚᱭ ᱵᱟᱹᱲᱤᱡ ᱜᱮᱭᱟ, ᱠᱩᱲᱵᱤ ᱠᱟᱱᱟᱭ, ᱟᱨᱮ ᱡᱟᱦᱟᱸᱭ ᱠᱟᱱ ᱜᱮ, ᱡᱟᱦᱟᱸᱭ ᱫᱩᱠ ᱥᱚᱢᱚᱭ ᱨᱮ ᱦᱤᱡᱩᱜᱼᱟ, ᱩᱱᱤ ᱫᱚ ᱢᱤᱫᱴᱮᱱ ᱢᱚᱡᱽ ᱦᱚᱲ ᱠᱟᱱᱟᱭ᱾ ᱛᱚ ᱚᱱᱟ ᱤᱭᱟᱹᱛᱮ ᱟᱯᱮᱧ ᱢᱮᱛᱟ ᱯᱮᱭᱟ, ᱡᱩᱫᱤ ᱟᱯᱮ ᱫᱩᱠ ᱥᱚᱫᱚᱨᱮᱜᱼᱟ ᱯᱮ ᱥᱮ ᱟᱯᱮ ᱫᱩᱠ ᱯᱮ ᱵᱩᱡᱷᱟᱹᱣᱮᱜᱼᱟ ᱥᱮ ᱟᱯᱮ ᱯᱮ ᱢᱮᱱᱮᱜᱼᱟ ᱡᱮ ᱟᱵᱚ ᱫᱚ ᱵᱮᱥ ᱜᱮᱭᱟ ᱵᱚᱱ, ᱡᱟᱭᱨᱟᱢ ᱢᱟᱛᱚ ᱠᱷᱚᱱ ᱦᱚᱸᱵᱚᱱ ᱵᱮᱥ ᱜᱮᱭᱟ, ᱛᱚ ᱚᱸᱰᱮ ᱥᱮᱱᱚᱜ ᱯᱮ ᱟᱨ ᱩᱱᱠᱩ ᱜᱚᱲᱚ ᱟᱠᱚ ᱯᱮ᱾ ᱟᱨ ᱡᱩᱫᱤ ᱩᱱᱠᱩ ᱵᱟᱯᱮ ᱜᱚᱲᱚ ᱫᱟᱲᱮᱭᱟᱠᱚ ᱠᱟᱱᱟ, ᱛᱚ ᱟᱯᱮ ᱫᱚ ᱟᱹᱰᱤ ᱜᱷᱟᱹᱴᱤᱭᱟ ᱥᱮ ᱟᱹᱰᱤ ᱞᱟᱛᱟᱨ ᱦᱩᱫᱤᱥ ᱨᱮᱱ ᱱᱮᱛᱟ ᱠᱟᱱᱟ ᱯᱮ᱾ ᱴᱷᱤᱠ ᱜᱮᱭᱟ, ᱱᱤᱭᱟᱹᱜᱤᱧ ᱢᱮᱱᱟ᱾ ᱟᱨ ᱥᱟᱱᱟᱢ ᱫᱤᱥᱚᱢ ᱦᱚᱲᱤᱧ ᱢᱮᱛᱟ ᱵᱚᱱᱟ ᱡᱮ ᱱᱚᱜᱼᱚ ᱱᱚᱝᱠᱟ ᱟᱵᱚ ᱟᱯᱱᱟᱨ ᱡᱟᱭᱜᱟ ᱵᱚᱱ ᱮᱢᱮᱜᱼᱟ, ᱢᱮᱱᱠᱷᱟᱱ ᱟᱵᱚ ᱪᱮᱛᱟᱱ ᱨᱮᱜᱮ ᱱᱟᱦᱟᱪᱟᱨ ᱦᱩᱭᱩᱜ ᱠᱟᱱᱟ᱾ ᱚᱱᱟ ᱤᱭᱟᱹᱛᱮ ᱦᱩᱫᱤᱥ ᱠᱟᱛᱮ ᱡᱟᱭᱜᱟ ᱯᱮ ᱮᱢ ᱛᱟᱵᱚᱱᱟ, ᱵᱟᱝᱠᱷᱟᱱ ᱫᱚ ᱱᱚᱜᱼᱚ ᱱᱚᱝᱠᱟ ᱜᱮ ᱦᱩᱭᱩᱜᱼᱟ᱾ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱢᱩᱪᱟᱹᱫ ᱡᱚᱦᱟᱨ᱾